ᱱᱚᱣᱟ ᱜᱮ ᱨᱚᱨᱚᱲ ᱥᱟᱱᱟᱭᱮᱫᱤᱧ ᱠᱟᱱᱟ, ᱱᱚᱝᱠᱟ ᱡᱟᱦᱟᱸ ᱢᱟᱱ ᱛᱟᱦᱟᱸ ᱟᱞᱚ ᱠᱚ ᱢᱟᱱᱟᱣ ᱢᱟ᱾ ᱡᱩᱫᱤ ᱦᱚᱸ ᱥᱟᱱᱛᱟᱞᱚᱜ ᱥᱟᱱᱟᱭᱮᱫ ᱠᱚᱣᱟ, ᱦᱟᱹᱱᱤ ᱩᱱᱤ ᱢᱤᱨᱤ ᱦᱟᱸᱥᱫᱟ ᱞᱮᱠᱟ ᱫᱚ ᱡᱮᱢᱚᱱ ᱟᱞᱚ ᱠᱚ ᱵᱮᱵᱚᱦᱟᱨ᱾ ᱱᱚᱣᱟ ᱪᱷᱮᱣ ᱠᱮᱫᱟ ᱞᱮ ᱥᱮᱞᱮ ᱚᱜᱟᱨ ᱠᱟᱫᱟ, ᱟᱞᱮᱭᱟᱜ ᱵᱩᱡᱷᱟᱹᱣ ᱨᱮ ᱪᱷᱮᱣᱚᱜ ᱠᱟᱱᱟ᱾ ᱟᱨᱦᱚᱸ ᱡᱩᱫᱤ ᱵᱟᱠᱚ ᱢᱟᱱᱟᱣ ᱵᱟᱛᱟᱣᱟ, ᱛᱚ ᱚᱜᱟᱨ ᱧᱚᱜ ᱞᱮ ᱵᱷᱤᱲᱟᱹᱣᱟ ᱱᱟᱦᱟᱜ, ᱪᱚᱴ ᱟᱨ ᱞᱮ ᱡᱚᱲᱟᱣᱟ᱾ ᱱᱚᱣᱟ ᱠᱚ ᱟᱹᱰᱤ ᱩᱥᱟᱹᱨᱟ ᱠᱚ ᱠᱟᱴᱟᱣ ᱠᱟᱜ ᱢᱟ ᱟᱨ ᱵᱟᱦᱟ ᱯᱚᱨᱚᱵᱽ ᱫᱚ ᱟᱞᱚ ᱠᱚ ᱢᱟᱱᱟᱣ ᱢᱟ, ᱠᱟᱨᱚᱱ ᱱᱩᱠᱩ ᱫᱚ ᱠᱷᱨᱤᱥᱴᱟᱱ ᱠᱟᱱᱟ ᱠᱚ, ᱱᱚᱰᱮ ᱟᱠᱚᱣᱟᱜ ᱯᱮᱴ ᱨᱮ ᱚᱞ ᱜᱮ ᱢᱮᱱᱟᱜᱼᱟ᱾ ᱟᱨ ᱠᱷᱨᱤᱥᱴᱟᱱ ᱫᱚ ᱱᱚᱰᱮ ᱫᱚ ᱵᱤᱵᱷᱤᱱᱱᱚ ᱡᱟᱹᱛ ᱠᱟᱱᱟ ᱠᱚ, ᱱᱚᱰᱮ ᱥᱟᱱᱛᱟᱞ ᱢᱚᱛᱚᱡ ᱜᱮ ᱵᱟᱦᱟ ᱯᱚᱨᱚᱵᱽ ᱫᱚᱠᱚ ᱢᱟᱱᱟᱣᱟ᱾ ᱟᱨ ᱱᱩᱠᱩ ᱫᱚ ᱵᱟᱦᱟ ᱯᱚᱨᱚᱵᱽ ᱫᱚ ᱪᱟᱨᱪ ᱨᱮᱫᱚ ᱵᱟᱠᱚ ᱢᱟᱱᱟᱣᱟ, ᱛᱚ ᱡᱟᱦᱮᱨ ᱛᱷᱟᱱ ᱨᱮᱠᱚ ᱵᱚᱸᱜᱟ ᱵᱩᱨᱩ ᱠᱟᱛᱮ ᱱᱚᱰᱮ ᱢᱚᱬᱮ ᱠᱚ ᱛᱩᱨᱩᱭ ᱠᱚ ᱢᱟᱨᱟᱝ ᱵᱩᱨᱩ ᱡᱟᱦᱮᱨ ᱮᱨᱟ ᱱᱩᱠᱩ ᱠᱚ ᱵᱚᱸᱜᱟ ᱵᱩᱨᱩ ᱢᱟᱱᱟᱣ ᱟᱛᱮ ᱜᱮ ᱱᱚᱣᱟ ᱫᱚᱠᱚ ᱠᱟᱹᱢᱤᱭᱟ ᱥᱮᱠᱚ ᱵᱟᱦᱟᱜᱼᱟ᱾ ᱛᱚ ᱢᱮᱱᱠᱷᱟᱱ ᱱᱩᱠᱩ ᱚᱠᱟ ᱞᱮᱠᱟ ᱛᱮᱠᱚ ᱵᱟᱦᱟᱜ ᱠᱟᱱᱟ? ᱢᱤᱰᱤᱭᱟ ᱛᱟᱞᱟᱛᱮ ᱟᱞᱮ ᱞᱮ ᱢᱮᱛᱟ ᱠᱚ ᱠᱟᱱᱟ ᱟᱹᱰᱤ ᱩᱥᱟᱹᱨᱟ ᱜᱮ ᱱᱚᱣᱟ ᱫᱚᱠᱚ ᱚᱪᱚᱜ ᱢᱟ, ᱟᱨ ᱛᱟᱭᱚᱢ ᱫᱟᱨᱟᱢ ᱫᱤᱱ ᱦᱚᱸ ᱵᱟᱦᱟ ᱯᱚᱨᱚᱵᱽ ᱫᱚ ᱱᱩᱠᱩ ᱫᱚ ᱟᱞᱚ ᱠᱚ ᱢᱟᱱᱟᱣ ᱢᱟ᱾ ᱛᱮᱦᱮᱧ ᱥᱳᱥᱟᱞ ᱢᱤᱰᱤᱭᱟ ᱛᱤᱱᱟᱹᱜ ᱯᱮ ᱪᱟᱞᱟᱣ ᱵᱟᱱᱟᱜ ᱠᱟᱱ ᱛᱟᱵᱚᱱ ᱥᱮ ᱱᱤᱭᱩᱡᱽ ᱞᱟᱭᱤᱵᱷ ᱨᱮᱱ ᱡᱚᱛᱚ ᱟᱹᱜᱩᱣᱟᱹᱱ ᱠᱚᱜᱮᱧ ᱱᱮᱦᱚᱨ ᱟᱵᱚᱱ ᱠᱟᱱᱟ᱾ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱤᱭᱩᱡᱽ ᱢᱤᱰᱤᱭᱟ ᱛᱟᱞᱟᱛᱮ ᱥᱮ ᱢᱤᱫ ᱵᱟᱨ ᱯᱷᱮᱥᱵᱩᱠ ᱠᱚᱨᱮ ᱧᱮᱞᱮᱫ ᱠᱟᱱᱟ ᱡᱮ ᱱᱚᱰᱮ ᱢᱤᱫᱴᱮᱱ ᱧᱮᱞ ᱧᱟᱢᱚᱜᱚᱜ ᱠᱟᱱᱟ, ᱨᱟᱹᱥᱠᱟᱹ ᱯᱟᱥᱠᱟ ᱯᱚᱨᱚᱵᱽ ᱟᱨ ᱵᱟᱦᱟ ᱯᱚᱨᱚᱵᱽ᱾ ᱱᱚᱰᱮ under Saint Francis Xavier Catholic Church, ᱫᱩᱛᱢᱟ, ᱵᱤᱱᱩ ᱯᱟᱠᱲᱤᱜᱩᱲᱤ, ᱯᱳᱥᱴ ᱚᱯᱷᱤᱥ ᱥᱤᱞᱯᱟᱝᱜᱩᱲᱤ, ᱰᱤᱥᱴᱨᱤᱠᱴ ᱠᱳᱠᱨᱟᱡᱷᱟᱨ, BTR, Assam. ᱛᱚ ᱜᱟᱯᱟ ᱱᱩᱠᱩᱣᱟᱜ ᱫᱚ 20 ᱮᱯᱨᱤᱞ 2025 ᱨᱮᱭᱟᱜ, ᱛᱚ ᱜᱟᱯᱟ ᱱᱩᱠᱩᱣᱟᱜ ᱢᱤᱫᱴᱮᱱ ᱨᱟᱹᱥᱠᱟᱹ ᱯᱟᱹᱥᱠᱟᱹ ᱯᱚᱨᱚᱵᱽ ᱥᱟᱶᱛᱮ ᱵᱟᱦᱟ ᱯᱚᱨᱚᱵᱽ᱾ ᱛᱚ ᱱᱚᱰᱮ ᱟᱠᱚᱣᱟᱜ ᱡᱟᱦᱟᱸ ᱯᱮᱰ ᱨᱮᱵᱚᱱ ᱧᱮᱞ ᱮᱫᱟ, ᱱᱚᱰᱮ ᱡᱟᱵᱤᱭᱟᱨ ᱠᱟᱛᱷᱚᱞᱤᱠ ᱪᱟᱨᱪ, ᱛᱚ ᱱᱩᱠᱩ ᱪᱟᱨᱪ ᱨᱮᱱ ᱦᱚᱲ ᱛᱮᱦᱮᱧ ᱵᱟᱦᱟ ᱯᱚᱨᱚᱵᱽ ᱪᱮᱫᱟᱜ ᱠᱚ ᱮᱰ ᱢᱮᱥᱟᱞ ᱠᱟᱜᱼᱟ, ᱱᱚᱣᱟ ᱤᱫᱤ ᱠᱟᱛᱮ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱜᱮ ᱩᱱᱠᱩ ᱴᱷᱮᱱ ᱢᱤᱫᱴᱮᱱ ᱠᱩᱠᱞᱤ ᱞᱮ ᱫᱚᱦᱚᱭᱟ ᱡᱮ ᱵᱟᱦᱟ ᱯᱚᱨᱚᱵᱽ ᱫᱚ ᱛᱤᱥ ᱠᱟᱱᱟ? ᱵᱟᱦᱟ ᱯᱚᱨᱚᱵᱽ ᱢᱟ ᱦᱩᱭᱮᱱ ᱛᱟᱵᱚᱱᱟ, ᱢᱮᱱᱠᱷᱟᱱ ᱵᱟᱦᱟ ᱯᱟᱨᱚᱢ ᱪᱟᱞᱟᱣᱮᱱ ᱨᱮᱦᱚᱸ ᱛᱮᱦᱮᱧ ᱱᱩᱠᱩ ᱚᱠᱟ ᱞᱮᱠᱟ ᱛᱮᱠᱚ ᱵᱟᱦᱟᱜ ᱠᱟᱱᱟ᱾ ᱟᱨ ᱵᱟᱦᱟ ᱯᱚᱨᱚᱵᱽ ᱨᱮᱭᱟᱜ ᱠᱮᱨᱮᱠᱴᱟᱨ ᱜᱮ ᱡᱩᱫᱟᱹ ᱜᱮᱭᱟ᱾ ᱛᱚ ᱛᱮᱦᱮᱧ ᱪᱮᱫᱟᱜ ᱠᱚ ᱮᱰ ᱢᱮᱥᱟᱞ ᱠᱟᱜᱼᱟ? ᱡᱩᱫᱤ ᱠᱚ ᱵᱟᱦᱟ ᱯᱚᱨᱚᱵᱚᱜ ᱠᱟᱱᱟ, ᱛᱚᱵᱮ ᱱᱚᱣᱟ ᱪᱮᱫ ᱞᱮᱠᱟ ᱠᱚ ᱵᱟᱦᱟ ᱯᱚᱨᱚᱵᱚᱜ ᱠᱟᱱᱟ? ᱱᱚᱣᱟ ᱵᱟᱦᱟ ᱯᱚᱨᱚᱵᱽ ᱫᱚ ᱢᱤᱫᱴᱮᱱ ᱟᱹᱛᱩ ᱨᱮ ᱱᱮᱸᱰᱟ ᱜᱚᱸᱰᱟᱭᱟᱠᱚ᱾ ᱛᱤᱱᱟᱹᱜ ᱫᱚ ᱥᱟᱱᱛᱟᱞ ᱟᱹᱛᱩ ᱨᱮᱜᱮ ᱵᱟᱦᱟ ᱯᱚᱨᱚᱵᱽ ᱡᱟᱦᱮᱨ ᱛᱷᱟᱱ ᱨᱮᱠᱚ ᱢᱟᱱᱟᱣᱟ᱾ ᱢᱤᱫᱴᱮᱱ ᱢᱟᱹᱡᱷᱤ ᱜᱚᱰᱮᱛ ᱟᱛᱮᱫ ᱦᱚᱦᱚ ᱡᱟᱨᱣᱟ ᱠᱟᱛᱮᱫ ᱫᱤᱱ ᱱᱮᱸᱰᱟ ᱠᱚ ᱜᱚᱴᱟᱭᱟ᱾ ᱟᱨ ᱱᱚᱣᱟ ᱱᱮᱸᱰᱟ ᱨᱮᱭᱟᱜ ᱱᱟᱭᱠᱮ ᱡᱟᱦᱮᱨ ᱫᱟᱵ, ᱱᱟᱭᱠᱮ ᱛᱮᱦᱮᱧ ᱡᱟᱜᱽᱨᱚᱱ ᱥᱟᱶᱛᱮ ᱥᱟᱨᱡᱚᱢ ᱵᱟᱦᱟ ᱫᱚ ᱡᱟᱦᱮᱨ ᱛᱷᱟᱱ ᱨᱮᱜᱮ ᱠᱚ ᱵᱚᱸᱜᱟᱭᱟ᱾ ᱛᱚ ᱵᱟᱦᱟ ᱯᱚᱨᱚᱵᱽ ᱨᱚᱲ ᱞᱮᱠᱷᱟᱱ ᱜᱮ ᱢᱤᱫᱴᱮᱱ ᱡᱟᱦᱮᱨ ᱵᱚᱸᱜᱟ ᱥᱟᱱᱛᱟᱞ ᱠᱚᱣᱟᱜ ᱢᱤᱫᱴᱮᱱ ᱩᱯᱨᱩᱢ, ᱥᱟᱱᱛᱟᱞ ᱦᱚᱯᱚᱱᱟᱜ ᱯᱩᱭᱞᱩ ᱩᱛᱟᱹᱨ ᱯᱚᱨᱚᱵᱽ ᱟᱨ ᱞᱟᱹᱴᱩ ᱩᱛᱟᱹᱨ ᱯᱚᱨᱚᱵᱽ ᱠᱟᱱ ᱛᱟᱵᱚᱱᱟ᱾ ᱱᱚᱣᱟ ᱵᱟᱦᱟ ᱯᱚᱨᱚᱵᱽ ᱤᱫᱤ ᱠᱟᱛᱮ ᱜᱮ ᱡᱮᱞᱮᱠᱟ ᱟᱵᱚ ᱵᱟᱦᱟ ᱨᱮᱵᱚᱱ ᱵᱟᱠᱷᱮᱲᱟ ᱡᱮ ᱡᱚ, ᱵᱟᱦᱟ, ᱫᱟᱨᱮ ᱠᱚ ᱱᱟᱹᱲᱤ ᱠᱚ ᱵᱟᱦᱟ ᱠᱚᱜ ᱡᱚ ᱠᱚᱜ ᱜᱮᱞᱮ ᱠᱚᱜ ᱵᱤᱞᱤ ᱠᱚᱜ ᱢᱟ᱾ ᱛᱚ ᱱᱚᱰᱮ ᱠᱷᱚᱱ ᱜᱮ ᱟᱵᱚᱣᱟᱜ ᱢᱤᱫᱴᱮᱱ ᱡᱚᱢ ᱨᱮᱭᱟᱜ ᱠᱟᱹᱢᱤ ᱠᱤᱥᱱᱤ ᱱᱚᱰᱮ ᱵᱟᱦᱟ ᱵᱚᱸᱜᱟ ᱱᱚᱣᱟ ᱡᱟᱦᱮᱨ ᱛᱷᱟᱱ ᱨᱮ ᱠᱟᱹᱢᱤ ᱯᱚᱨ ᱠᱷᱟᱱ ᱜᱮ ᱟᱵᱚᱣᱟᱜ ᱵᱟᱹᱫᱽ ᱠᱷᱮᱛ ᱨᱮ ᱮᱨᱚᱜ ᱟᱨᱦᱚᱸ ᱯᱩᱡᱟᱹ ᱢᱮᱱᱟᱜ ᱛᱟᱵᱚᱱᱟ᱾ ᱱᱚᱣᱟ ᱠᱚ ᱛᱟᱞᱟᱛᱮ ᱟᱵᱚ ᱵᱚᱱ ᱵᱚᱸᱜᱟ ᱛᱩᱞᱩᱡ ᱵᱚᱱ ᱮᱢ ᱠᱟᱛᱮ ᱜᱮ ᱢᱤᱫᱴᱮᱱ ᱵᱟᱦᱟ ᱟᱵᱚ ᱜᱷᱟᱨᱚᱸᱡᱽ ᱜᱷᱟᱨᱚᱸᱡᱽ ᱵᱟᱦᱟ ᱯᱚᱨᱚᱵᱽ ᱢᱟᱱᱟᱣ ᱥᱟᱶᱛᱮ ᱟᱵᱚ ᱵᱚᱱ ᱵᱤᱨ ᱨᱮᱭᱟᱜ ᱫᱟᱨᱮ ᱥᱟᱠᱟᱢ ᱠᱚ ᱟᱵᱚ ᱵᱚᱱ ᱞᱟᱲᱪᱟᱲ ᱫᱟᱲᱮᱭᱟᱜᱼᱟ᱾ ᱢᱮᱱᱠᱷᱟᱱ ᱱᱩᱠᱩ ᱫᱚ ᱚᱠᱟ ᱞᱮᱠᱟᱛᱮ ᱱᱩᱠᱩ ᱠᱚᱱᱵᱷᱟᱨᱴ ᱠᱟᱱᱟ ᱠᱚ ᱟᱨ ᱵᱟᱦᱟ ᱯᱚᱨᱚᱵᱽ ᱠᱚ ᱢᱟᱱᱟᱣᱟ, ᱱᱚᱣᱟ ᱫᱚ ᱱᱩᱠᱩ ᱞᱟᱹᱜᱤᱫ ᱱᱚᱣᱟ ᱠᱚ ᱟᱹᱰᱤ ᱩᱥᱟᱹᱨᱟ ᱠᱚ ᱠᱟᱴᱟᱣ ᱠᱟᱜ ᱢᱟ ᱟᱨ ᱵᱟᱦᱟ ᱯᱚᱨᱚᱵᱽ ᱫᱚ ᱟᱞᱚ ᱠᱚ ᱢᱟᱱᱟᱣ ᱢᱟ᱾ ᱠᱟᱨᱚᱱ ᱱᱩᱠᱩ ᱫᱚ ᱠᱷᱨᱤᱥᱴᱟᱱ ᱠᱟᱱᱟ ᱠᱚ, ᱱᱚᱰᱮ ᱟᱠᱚᱣᱟᱜ ᱯᱮᱴ ᱨᱮ ᱚᱞ ᱜᱮ ᱢᱮᱱᱟᱜᱼᱟ᱾ ᱟᱨ ᱠᱷᱨᱤᱥᱴᱟᱱ ᱫᱚ ᱱᱚᱰᱮ ᱫᱚ ᱵᱤᱵᱷᱤᱱᱱᱚ ᱡᱟᱹᱛ ᱠᱟᱱᱟ ᱠᱚ, ᱱᱚᱰᱮ ᱥᱟᱱᱛᱟᱞ ᱢᱚᱛᱚᱡ ᱜᱮ ᱵᱟᱦᱟ ᱯᱚᱨᱚᱵᱽ ᱫᱚᱠᱚ ᱢᱟᱱᱟᱣᱟ᱾ ᱟᱨ ᱱᱩᱠᱩ ᱫᱚ ᱵᱟᱦᱟ ᱯᱚᱨᱚᱵᱽ ᱫᱚ ᱪᱟᱨᱪ ᱨᱮᱫᱚ ᱵᱟᱠᱚ ᱢᱟᱱᱟᱣᱟ, ᱛᱚ ᱡᱟᱦᱮᱨ ᱛᱷᱟᱱ ᱨᱮᱠᱚ ᱵᱚᱸᱜᱟ ᱵᱩᱨᱩ ᱠᱟᱛᱮ ᱱᱚᱰᱮ ᱢᱚᱬᱮ ᱠᱚ ᱛᱩᱨᱩᱭ ᱠᱚ ᱢᱟᱨᱟᱝ ᱵᱩᱨᱩ ᱡᱟᱦᱮᱨ ᱮᱨᱟ ᱱᱩᱠᱩ ᱠᱚ ᱵᱚᱸᱜᱟ ᱵᱩᱨᱩ ᱢᱟᱱᱟᱣ ᱟᱛᱮ ᱜᱮ ᱱᱚᱣᱟ ᱫᱚᱠᱚ ᱠᱟᱹᱢᱤᱭᱟ ᱥᱮᱠᱚ ᱵᱟᱦᱟᱜᱼᱟ᱾ ᱛᱚ ᱢᱮᱱᱠᱷᱟᱱ ᱱᱩᱠᱩ ᱚᱠᱟ ᱞᱮᱠᱟ ᱛᱮᱠᱚ ᱵᱟᱦᱟᱜ ᱠᱟᱱᱟ, ᱱᱚᱜᱼᱚ ᱱᱚᱣᱟ ᱤᱫᱤ ᱠᱟᱛᱮ ᱱᱩᱠᱩ ᱫᱚ ᱢᱟᱱᱮ ᱥᱟᱱᱛᱟᱞ ᱥᱚᱢᱟᱡᱽ ᱨᱮ ᱟᱠᱚ ᱜᱮ ᱢᱤᱫᱴᱮᱱ ᱮᱠᱟ ᱥᱚᱢᱟᱡᱽ ᱨᱮᱱ ᱢᱤᱫᱴᱮᱱ ᱥᱟᱱᱛᱟᱞ ᱡᱟᱹᱛ ᱨᱮᱭᱟᱜ ᱢᱤᱫᱴᱮᱱ ᱱᱚᱰᱮ ᱟᱹᱰᱤ ᱢᱟᱨᱟᱝ ᱢᱟᱱᱮ ᱢᱩᱥᱠᱤᱞᱟᱜ ᱠᱚ ᱟᱹᱜᱩ ᱵᱚᱞᱚᱭᱮᱫᱟ᱾ ᱢᱮᱱᱠᱷᱟᱱ ᱟᱢᱟᱜ ᱡᱟᱹᱛᱤ ᱫᱷᱚᱨᱚᱢ, ᱟᱢᱟᱜ ᱡᱟᱹᱛ ᱞᱮᱠᱟᱛᱮ ᱡᱟᱦᱟᱸ ᱠᱚ ᱥᱚᱢᱟᱡᱽ ᱨᱮ ᱢᱟᱱᱟᱣ ᱵᱟᱛᱟᱣ ᱢᱮᱱᱟᱜᱼᱟ, ᱱᱚᱣᱟ ᱥᱟᱱᱛᱟᱞ ᱡᱟᱹᱛ ᱞᱮᱠᱟᱛᱮ, ᱱᱚᱣᱟ ᱵᱟᱫ ᱠᱟᱛᱮ ᱟᱢ ᱫᱷᱚᱨᱚᱢ ᱞᱮᱠᱟᱛᱮ ᱮᱴᱟᱜ ᱨᱮᱢ ᱢᱟᱱᱟᱣ ᱵᱟᱛᱟᱣ ᱫᱟ ᱥᱮ ᱪᱟᱨᱪ ᱞᱮᱠᱟᱛᱮ, ᱛᱚ ᱱᱚᱣᱟ ᱵᱟᱦᱟ ᱯᱚᱨᱚᱵᱽ ᱫᱚ ᱚᱸᱰᱮ ᱫᱚ ᱵᱟᱹᱱᱩᱜ ᱛᱟᱢᱟ᱾ ᱟᱨ ᱚᱱᱟ ᱵᱟᱦᱟᱢ ᱮᱰ ᱢᱮᱥᱟᱞ ᱠᱟᱜᱼᱟ, ᱱᱚᱣᱟ ᱫᱚ ᱟᱹᱰᱤ ᱢᱟᱨᱟᱝ ᱢᱩᱥᱠᱤᱞᱟᱜ ᱟᱵᱚ ᱡᱟᱹᱛ ᱛᱟᱞᱟᱨᱮ ᱦᱤᱡᱩᱜᱚᱜ ᱠᱟᱱᱟ᱾ ᱟᱨ ᱱᱚᱣᱟ ᱠᱚ ᱤᱫᱤ ᱠᱟᱛᱮ ᱛᱮᱦᱮᱧ ᱟᱞᱮ, ᱛᱮᱦᱮᱧ ᱱᱩᱠᱩ ᱱᱚᱣᱟ ᱢᱤᱰᱤᱭᱟ ᱛᱟᱞᱟᱛᱮ ᱟᱞᱮ ᱞᱮ ᱢᱮᱛᱟ ᱠᱚ ᱠᱟᱱᱟ, ᱟᱹᱰᱤ ᱩᱥᱟᱹᱨᱟ ᱜᱮ ᱱᱚᱣᱟ ᱫᱚᱠᱚ ᱚᱪᱚᱜ ᱢᱟ᱾ ᱟᱨ ᱛᱟᱭᱚᱢ ᱫᱟᱨᱟᱢ ᱫᱤᱱ ᱦᱚᱸ ᱵᱟᱦᱟ ᱯᱚᱨᱚᱵᱽ ᱫᱚ ᱱᱩᱠᱩ ᱫᱚ ᱟᱞᱚ ᱠᱚ ᱢᱟᱱᱟᱣ ᱢᱟ᱾ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ, ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱥᱮᱱ ᱠᱷᱚᱱ ᱫᱚ ᱱᱚᱣᱟ ᱜᱮ ᱨᱚᱨᱚᱲ ᱥᱟᱱᱟᱭᱮᱫᱤᱧ ᱠᱟᱱᱟ, ᱱᱚᱝᱠᱟ ᱡᱟᱦᱟᱸ ᱢᱟᱱ ᱛᱟᱦᱟᱸ ᱟᱞᱚ ᱠᱚ ᱢᱟᱱᱟᱣ ᱢᱟ᱾ ᱡᱩᱫᱤ ᱦᱚᱸ ᱥᱟᱱᱛᱟᱞᱚᱜ ᱥᱟᱱᱟᱭᱮᱫ ᱠᱚᱣᱟ, ᱥᱟᱱᱛᱟᱞ ᱥᱚᱢᱟᱡᱽ ᱨᱮᱭᱟᱜ ᱡᱟᱦᱟᱸ ᱫᱚ ᱱᱤᱛᱚᱜ ᱯᱮ ᱯᱮ ᱜᱚᱴᱮᱡ ᱥᱟᱶᱛᱟ ᱢᱮᱱᱟᱜᱼᱟ, ᱢᱟᱹᱡᱷᱤ ᱢᱟᱰᱣᱟ ᱢᱮᱱᱟᱜᱼᱟ, ᱤᱱᱟᱹ ᱠᱟᱛᱮ ᱥᱟᱶᱦᱮᱫ ᱜᱟᱶᱛᱟ ᱢᱮᱱᱟᱜᱼᱟ, ᱥᱟᱱᱟᱢ ᱥᱟᱱᱛᱟᱞᱤ ᱥᱟᱶᱦᱮᱫ ᱜᱟᱶᱛᱟ ᱢᱮᱱᱟᱜᱼᱟ, ᱤᱱᱟᱹ ᱠᱟᱛᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ᱾ ᱱᱚᱣᱟ ᱨᱮ ᱦᱮᱡ ᱠᱟᱛᱮ ᱠᱚ ᱡᱳᱜᱟᱡᱳᱜᱟ, ᱟᱞᱮ ᱦᱚᱸ ᱥᱟᱱᱛᱟᱞ ᱠᱟᱱᱟᱞᱮ ᱢᱮᱱ ᱠᱟᱛᱮ, ᱟᱨ ᱥᱟᱱᱛᱟᱞᱟᱜ ᱪᱮᱫ ᱠᱟᱱᱟ ᱨᱤᱛᱤ ᱱᱤᱛᱤ, ᱱᱚᱣᱟ ᱠᱚ ᱟᱞᱮ ᱦᱚᱸᱞᱮ ᱯᱟᱞᱚᱱᱟ ᱟᱨ ᱱᱚᱣᱟ ᱞᱮᱠᱟ ᱜᱮᱞᱮ ᱪᱟᱞᱟᱜᱼᱟ᱾ ᱮᱱᱦᱚᱸ ᱥᱟᱹᱨᱤᱜᱮ ᱦᱟᱹᱱᱤ ᱩᱱᱤ ᱢᱤᱨᱤ ᱦᱟᱸᱥᱫᱟ ᱞᱮᱠᱟ ᱫᱚ ᱡᱮᱢᱚᱱ ᱟᱞᱚ ᱠᱚ ᱵᱮᱵᱚᱦᱟᱨ, ᱠᱷᱟᱹᱞᱤ ᱠᱟᱹᱞᱤ ᱡᱚᱫ ᱫᱚ ᱵᱟᱝ᱾ ᱟᱨ ᱥᱟᱱᱛᱟᱲ ᱠᱟᱱ ᱠᱷᱟᱡ ᱫᱚᱭ ᱵᱟᱰᱟᱭ ᱜᱮᱭᱟ, ᱟᱨ ᱵᱟᱝ ᱠᱟᱱ ᱠᱷᱟᱡ ᱫᱚ ᱵᱟᱭ ᱵᱟᱰᱟᱭᱟ ᱱᱚᱣᱟ ᱠᱚᱦᱚᱸ᱾ ᱛᱚ ᱱᱤᱭᱟᱹᱜᱮ ᱟᱞᱮ ᱯᱟᱦᱴᱟ ᱥᱮᱱ ᱠᱷᱚᱱ ᱨᱚᱨᱚᱲᱟᱜ, ᱱᱚᱣᱟ ᱪᱷᱮᱣ ᱠᱮᱫᱟᱞᱮ ᱥᱮᱞᱮ ᱚᱜᱟᱨ ᱠᱟᱫᱟ, ᱟᱞᱮᱭᱟᱜ ᱵᱩᱡᱷᱟᱹᱣ ᱨᱮ ᱪᱷᱮᱣᱚᱜ ᱠᱟᱱᱟ᱾ ᱟᱨᱦᱚᱸ ᱡᱩᱫᱤ ᱵᱟᱠᱚ ᱢᱟᱱᱟᱣ ᱵᱟᱛᱟᱣᱟ, ᱛᱚ ᱚᱜᱟᱨ ᱧᱚᱜ ᱞᱮ ᱵᱷᱤᱲᱟᱹᱣᱟ ᱱᱟᱦᱟᱜ, ᱪᱚᱴᱟᱜ ᱨᱮᱞᱮ ᱡᱚᱲᱟᱣᱟ᱾